ᱦᱟᱱᱟ ᱨᱮ ᱟᱞᱚ ᱞᱟᱜᱟᱜ ᱢᱟ᱾ ᱟᱨ ᱚᱱᱟ ᱠᱚ ᱟᱞᱚ ᱯᱮ ᱞᱟᱜᱟᱣᱟ᱾ ᱚᱲᱟᱜ ᱛᱟᱹᱦᱩ ᱰᱷᱮᱨᱚᱜᱼᱟ ᱦᱟᱸᱜ᱾ ᱵᱚᱨᱟᱭ ᱞᱟᱜᱟᱣ ᱟᱠᱟᱫᱼᱟ᱾ ᱟᱹᱰᱤ ᱚᱠᱟ ᱞᱮᱠᱟ ᱠᱚ ᱠᱟᱹᱢᱤᱭᱟ, ᱚᱠᱟ ᱞᱮᱠᱟ ᱨᱮᱯᱮ ᱪᱤᱠᱟᱹ ᱦᱚᱪᱚ ᱠᱮᱜᱼᱟ ᱟᱯᱮ ᱥᱟᱞᱟᱜ? ᱟᱨᱮ, ᱱᱚᱣᱟ ᱫᱚ ᱮᱴᱟᱜ ᱞᱮᱠᱟᱱ ᱯᱟᱭᱤᱯ ᱠᱚ ᱞᱟᱜᱟᱣ ᱟᱠᱟᱫ ᱫᱚ, ᱱᱚᱣᱟ ᱯᱟᱭᱤᱯ ᱫᱚ ᱵᱟᱠᱚ ᱞᱟᱜᱟᱣᱟ᱾ ᱟᱨᱮ, ᱫᱟᱜ ᱫᱚ ᱵᱟᱭ ᱠᱟᱹᱢᱤᱭᱟ᱾ ᱚᱫᱟ ᱦᱟᱜ ᱛᱮᱢᱟ ᱵᱟᱠᱚ ᱤᱭᱟᱹ ᱫᱚ, ᱚᱫᱟ ᱦᱟᱜ ᱛᱮᱢᱟ ᱵᱟᱠᱚ ᱤᱭᱟᱹ᱾ ᱚᱫᱟ ᱦᱟᱜ ᱜᱮ ᱡᱚᱛᱚ ᱜᱮ᱾ ᱚᱫᱟ ᱦᱟᱜ ᱵᱟᱭ ᱠᱟᱹᱢᱤᱭᱟ᱾ ᱚᱸᱰᱮ ᱵᱟᱭ ᱠᱟᱹᱢᱤᱭᱟ᱾ ᱚᱫᱟ ᱦᱟᱜ ᱫᱚ ᱵᱟᱭ ᱠᱟᱹᱢᱤᱭᱟ ᱱᱚᱣᱟ ᱫᱚ᱾ ᱛᱚᱵᱮ ᱟᱨᱦᱚᱸ ᱪᱮᱫ ᱠᱚ ᱤᱭᱟᱹ? ᱪᱮᱫ ᱦᱚᱸ ᱵᱟᱭ ᱠᱟᱹᱢᱤᱭᱟ᱾ ᱞᱩᱜᱽᱲᱤ ᱟᱞᱚ ᱯᱮ ᱮᱢᱟ᱾ ᱟᱨᱮ, ᱟᱡ ᱛᱮᱜᱮ ᱪᱟᱵᱟ ᱦᱚᱪᱚᱱᱚᱜ ᱥᱮ ᱜᱮᱥ ᱪᱮᱫ ᱪᱤᱠᱟᱹᱭᱮᱱᱟ? ᱯᱩᱨᱟᱹ ᱪᱮᱛᱟᱱ ᱞᱚ᱾ ᱱᱚᱣᱟ ᱨᱮ ᱞᱟᱜᱟᱣ ᱟᱠᱟᱱ ᱠᱷᱟᱱ ᱦᱟᱸᱜ ᱢᱩᱥᱠᱤᱞᱚᱜᱼᱟ᱾ ᱵᱟᱠᱚ ᱟᱸᱡᱚᱢᱟ ᱱᱩᱠᱩ᱾ ᱪᱮᱫ ᱦᱚᱸ ᱟᱞᱚᱯᱮ ᱮᱢᱟ᱾ ᱟᱨᱮ, ᱪᱮᱫ ᱦᱚᱸ ᱟᱞᱚᱯᱮ ᱮᱢᱟ᱾ ᱚᱱᱠᱟ ᱜᱮ ᱞᱟᱜᱟᱣ ᱦᱚᱪᱚᱱᱚᱜ ᱥᱮ᱾ ᱟᱡ ᱛᱮᱜᱮ ᱪᱟᱵᱟ᱾ ᱟᱡ ᱛᱮᱜᱮ ᱪᱟᱵᱟ᱾ ᱟᱨᱮ, ᱞᱩᱜᱽᱲᱤ ᱠᱚ ᱟᱞᱚᱯᱮ ᱞᱟᱜᱟᱣᱟ᱾ ᱥᱟᱭᱤᱰᱚᱜ ᱢᱮ᱾ ᱥᱟᱭᱤᱰᱚᱜ ᱢᱮ ᱵᱚᱠᱟ᱾ ᱟᱨᱮ, ᱚᱱᱟ ᱞᱩᱜᱽᱲᱤ ᱫᱚ ᱟᱞᱚ, ᱚᱱᱠᱟ᱾ ᱮᱴᱟᱜ ᱞᱮᱠᱟ ᱯᱮ ᱤᱭᱟᱹ ᱠᱮᱫᱟ, ᱰᱟᱵᱞᱟ ᱦᱚᱸ ᱵᱟᱯᱮ ᱚᱰᱚᱠ ᱠᱟᱫᱟ, ᱦᱟᱹᱨᱤ ᱜᱮ ᱤᱭᱟᱹ ᱦᱚᱸ᱾ ᱪᱮᱫ ᱞᱮᱠᱟ ᱨᱮᱯᱮ ᱪᱤᱠᱟ ᱦᱚᱪᱚ ᱠᱮᱜᱼᱟ? ᱯᱟᱭᱤᱯ ᱮᱴᱟᱜ ᱟᱨᱮ, ᱯᱟᱭᱤᱯ, ᱱᱚᱣᱟ ᱯᱟᱭᱤᱯ ᱫᱚ ᱵᱟᱠᱚ ᱞᱟᱜᱟᱣᱟ᱾ ᱱᱚᱣᱟ ᱯᱟᱭᱤᱯ ᱫᱚ ᱵᱟᱠᱚ ᱞᱟᱜᱟᱣᱟ, ᱱᱚᱣᱟ ᱫᱚ, ᱚᱱᱟ ᱨᱮᱫᱚ ᱛᱟᱨ ᱤᱭᱟᱹ ᱛᱟᱦᱮᱱᱟ᱾ ᱫᱮ ᱱᱚᱛᱮ ᱦᱤᱡᱩᱜ, ᱤᱭᱟᱹ, ᱜᱚᱨᱚᱢ ᱛᱮ ᱤᱭᱟᱹᱜᱼᱟ᱾ ᱵᱟᱝ, ᱚᱱᱟ ᱮᱴᱟᱜ ᱞᱮᱠᱟ ᱪᱮᱫ ᱞᱮᱠᱟ, ᱚᱱᱟ ᱦᱳᱥ ᱯᱟᱭᱤᱯ ᱛᱮ ᱮᱴᱟᱜ ᱞᱮᱠᱟᱱᱟᱜ ᱯᱮ ᱞᱟᱜᱟᱣᱟ᱾ ᱚᱱᱟ ᱫᱚ ᱯᱟᱭᱤᱯ ᱫᱚ, ᱱᱚᱣᱟ ᱯᱟᱭᱤᱯ ᱫᱚ ᱵᱟᱠᱚ ᱞᱟᱜᱟᱣᱟ᱾ ᱵᱟᱠᱚ ᱞᱟᱜᱟᱣᱟ, ᱯᱮ ᱧᱮᱞᱮᱫ ᱪᱮᱫ ᱚᱱᱟ ᱯᱟᱭᱤᱯ ᱯᱮ ᱞᱟᱜᱟᱣᱟ᱾ ᱤᱭᱟᱹ ᱯᱟᱭᱤᱯ ᱢᱮᱱᱟᱜᱼᱟ᱾ ᱚᱱᱟ ᱯᱮᱸᱭᱟᱡᱽ ᱨᱟᱹᱥᱩᱱ ᱠᱚᱥᱟᱭ ᱢᱟ᱾ ᱚᱱᱟ ᱫᱚ ᱜᱮᱫ ᱚᱲᱮᱡ ᱯᱮ, ᱜᱮᱫ ᱚᱲᱮᱡ ᱯᱮ᱾ ᱚᱱᱟ ᱨᱮ ᱞᱟᱜᱟᱣ ᱟᱠᱟᱱ ᱠᱷᱟᱱ ᱢᱩᱥᱠᱤᱞᱚᱜᱼᱟ᱾ ᱚᱱᱟ ᱴᱮᱱᱴ, ᱟᱢᱟᱨ ᱦᱟᱛᱮ ᱚᱨ ᱤᱫᱤ ᱯᱮ᱾ ᱱᱟᱛᱮᱱᱟᱜ ᱦᱚᱸ᱾ ᱨᱟᱡᱟ, ᱫᱤᱡᱚ ᱢᱮ, ᱥᱚᱨᱮ, ᱫᱤᱡᱚ ᱢᱮ, ᱫᱤᱡᱚ ᱢᱮ, ᱨᱟᱡᱟ᱾ ᱟᱨ ᱱᱚᱣᱟ ᱦᱚᱸ ᱛᱟᱵᱚ ᱜᱮᱫ ᱯᱮ ᱚᱱᱛᱮ᱾ ᱦᱟᱱᱟ ᱡᱟ ᱡᱩᱛ, ᱱᱟᱣᱟ ᱜᱮᱫ ᱯᱮ, ᱱᱟᱦᱟᱜ᱾ ᱟᱨ ᱱᱟᱛᱮᱱᱟᱜ ᱴᱮᱱᱴ ᱚᱪᱚᱜ ᱯᱮ᱾ ᱜᱟᱱᱰᱩ ᱜᱮᱭᱟ ᱯᱮ ᱥᱟᱞᱟ᱾ ᱥᱟᱵᱮ ᱫᱮ ᱵᱷᱟᱹᱲᱤ, ᱥᱟᱵᱮ, ᱥᱟᱵᱮ, ᱥᱟᱵᱮ᱾ ᱰᱨᱮᱱ ᱟᱛᱟᱨ ᱦᱟᱱᱮ ᱞᱩᱜᱽᱲᱤ ᱛᱮᱫ ᱦᱟᱱᱛᱮ ᱚᱨ ᱜᱮᱫ ᱚᱲᱮᱡ ᱢᱮᱥᱮ᱾ ᱛᱤᱱᱟᱹᱜ ᱠᱚ ᱟᱜᱟᱨ? ᱮ ᱛᱮᱧᱟᱝ, ᱚᱱᱟ ᱪᱟᱯᱚᱞ ᱱᱚᱛᱮ ᱢᱮᱥᱮ, ᱪᱟᱯᱚᱞ᱾ ᱮ ᱛᱮᱧᱟᱝ, ᱚᱱᱟ ᱪᱟᱯᱚᱞ ᱱᱚᱛᱮ ᱢᱮ᱾ ᱜᱮᱥ ᱵᱟᱠᱚ ᱩᱰᱩᱠ ᱢᱟ᱾ ᱦᱟᱱᱛᱮ ᱡᱩᱞᱩᱜᱼᱟ᱾ ᱴᱮᱱᱴ ᱚᱱᱟ ᱰᱨᱟᱢ᱾ ᱰᱨᱟᱢ ᱞᱟᱜᱟᱣ ᱞᱮᱱᱠᱷᱟᱱ ᱦᱟᱹᱱᱤ ᱥᱟᱵ ᱜᱚᱫ ᱠᱟᱭᱟ᱾ ᱦᱟᱱᱮ ᱚᱨ ᱦᱚᱪᱚ ᱠᱚ ᱚᱱᱟ ᱤᱭᱟᱹ᱾ ᱴᱮᱱᱴ ᱵᱟᱞᱟ᱾ ᱵᱟᱭ ᱥᱟᱵᱮᱫ ᱱᱚᱣᱟ᱾ ᱱᱩᱭ ᱫᱚ ᱵᱟᱭ ᱤᱭᱟᱹ ᱠᱟᱱᱟ᱾ ᱦᱟᱱᱮ ᱰᱨᱟᱢ ᱮ ᱞᱟᱜᱟᱣ ᱮᱱ ᱠᱷᱟᱱ ᱦᱟᱹᱱᱤ ᱞᱟᱜᱟᱣ ᱟᱭ ᱦᱟᱸᱜ᱾ ᱰᱨᱟᱢ ᱢᱟ ᱞᱟᱜᱟᱣ ᱠᱟᱱᱟ, ᱪᱚᱠᱲᱮ ᱮᱱ ᱜᱮ᱾ ᱦᱟᱹᱱᱤ ᱛᱚ, ᱦᱟᱹᱱᱤ ᱦᱚᱸᱭ ᱚᱲᱮᱡ ᱮᱱ ᱜᱮᱭᱟ ᱦᱟᱹᱱᱤ᱾ ᱦᱟᱱᱛᱮ ᱠᱷᱚᱱ᱾ ᱵᱟᱝᱟ, ᱤᱭᱟᱹ, ᱚᱱᱟ ᱨᱚᱰ ᱦᱩᱱᱟᱹᱝ ᱛᱟᱦᱮᱱ ᱠᱷᱟᱱ ᱫᱚ ᱵᱟᱠᱚ ᱟᱹᱜᱩᱭᱟ ᱵᱚ᱾ ᱰᱨᱟᱢ ᱫᱚ ᱥᱟᱦᱟ ᱜᱮᱭᱟ᱾ ᱚᱱᱟ ᱤᱭᱟᱹ, ᱚᱱᱟ ᱮᱥᱮᱫ ᱮᱱᱟ ᱪᱮᱫ ᱤᱭᱟᱹᱛᱮ? ᱱᱤᱛᱚᱜ ᱢᱟᱠᱚ ᱵᱚᱨᱚᱜ᱾ ᱚᱱᱟ ᱜᱮᱥ ᱛᱩᱛᱩᱞᱟ ᱵᱟᱡᱮ ᱛᱮ᱾ ᱚᱱᱟ ᱞᱩᱜᱽᱲᱤ ᱛᱮ ᱮᱥᱮᱫ ᱮᱱ ᱨᱮ ᱠᱷᱟᱨᱟᱯ ᱮᱱᱟ᱾ ᱦᱳᱭ, ᱚᱱᱟ ᱵᱟᱠᱚ, ᱵᱟᱭ ᱵᱟᱠᱚ ᱧᱟᱢᱚᱜᱼᱟ᱾ ᱱᱚᱝᱠᱟ ᱛᱮᱫᱚ ᱵᱟᱭ ᱜᱟᱹᱯᱩ ᱧᱟᱢᱚᱜᱼᱟ᱾ ᱵᱟᱠᱷᱟᱱ ᱦᱟᱱᱟ ᱫᱟᱜ ᱨᱮ ᱦᱩᱱᱟᱹᱝ ᱵᱚᱱ ᱤᱭᱟᱹ ᱠᱟᱜᱼᱟ᱾ ᱵᱟᱝᱟ, ᱮᱦᱚᱵ ᱨᱮᱜᱮ ᱦᱩᱱᱟᱹᱝ ᱡᱩᱫᱤ ᱢᱚᱴᱟ ᱧᱚᱜ ᱫᱷᱟᱨᱟ ᱛᱮ, ᱤᱱᱟᱹ ᱠᱷᱟᱱ ᱫᱚ ᱜᱟᱱ ᱠᱚᱜᱼᱟ᱾ ᱦᱳᱭ, ᱮᱦᱚᱵ ᱨᱮᱠᱷᱟᱱ ᱫᱚ᱾ ᱚᱱᱟ ᱫᱚ ᱮᱛᱟᱝᱟᱜ ᱠᱚ ᱞᱟᱜᱟᱣᱟᱫᱼᱟ ᱞᱩᱜᱽᱲᱤ᱾ ᱟᱹᱛᱷᱟᱹᱲᱤ ᱠᱚ ᱤᱭᱟᱹ ᱚᱱᱟ ᱢᱟ ᱛᱟᱹᱦᱩ ᱡᱩᱞ ᱮᱱᱟ᱾ ᱮᱦᱚᱵ ᱨᱮᱜᱮ ᱦᱩᱱᱟᱹᱝ ᱢᱚᱴᱟ ᱞᱩᱜᱽᱲᱤ ᱛᱮ, ᱢᱟᱱᱮ ᱠᱷᱟᱱᱛᱟ, ᱤᱱᱟᱹ ᱠᱷᱟᱱ ᱫᱚ ᱠᱟᱹᱢᱤ ᱨᱮ ᱞᱟᱜᱟᱣ ᱠᱚᱜᱼᱟ᱾ ᱦᱳᱭ, ᱚᱱᱟ ᱫᱚ᱾ ᱟᱨ ᱱᱚᱣᱟ ᱢᱟ ᱮᱛᱟᱝ ᱞᱩᱜᱽᱲᱤ ᱠᱚ ᱞᱟᱜᱟᱣ ᱠᱟᱜ, ᱛᱟᱹᱦᱩ ᱡᱩᱞ ᱮᱱᱟ ᱚᱱᱟ ᱫᱚ᱾ ᱛᱤᱱᱟᱹᱜ ᱜᱷᱟᱹᱲᱤᱡ ᱡᱩᱞᱩᱜᱼᱟ, ᱡᱩᱞ ᱢᱟᱱᱮ? ᱚᱱᱟ ᱪᱟᱵᱟᱜ ᱵᱷᱳᱨ᱾ ᱚᱱᱟ ᱪᱟᱵᱟᱜᱼᱟ ᱛᱚᱵᱮ ᱮᱱᱟ᱾ ᱤᱭᱟᱹ ᱫᱚ ᱴᱮᱱᱴ ᱵᱟᱞᱟ ᱱᱩᱠᱩ ᱵᱟᱠᱚ ᱩᱭᱦᱟᱹᱨᱟ, ᱴᱮᱱᱴ ᱵᱟᱞᱟ ᱡᱩᱞ ᱟᱠᱟᱱᱟ᱾ ᱟᱫᱚ ᱚᱸᱰᱮ ᱫᱚ ᱨᱤᱠᱥ ᱜᱮᱭᱟ ᱪᱮ ᱜᱮᱞᱫᱟ, ᱚᱸᱰᱮ ᱥᱮᱱᱚᱜ ᱦᱚᱸ᱾ ᱚᱸᱰᱮ ᱥᱮᱱᱚᱜ ᱨᱤᱠᱥ ᱠᱟᱱᱟ ᱪᱮ ᱱᱤᱛᱚᱜ? ᱦᱳᱭ, ᱢᱟᱱᱮ ᱵᱷᱟᱥᱴᱚᱜ ᱨᱮᱭᱟᱜ ᱥᱚᱢᱵᱷᱟᱵᱚᱱᱟ ᱪᱮ? ᱵᱷᱟᱥᱴᱚᱜ ᱨᱮᱭᱟᱜ ᱥᱚᱢᱵᱷᱟᱵᱚᱱᱟ ᱢᱮᱱᱟᱜᱼᱟ᱾ ᱟᱨ ᱱᱚᱝᱠᱟ ᱛᱮ ᱵᱟᱭ ᱵᱷᱟᱥᱴᱚᱜ ᱠᱷᱟᱱ ᱫᱚ ᱚᱱᱟ ᱫᱚ ᱥᱟᱦᱟᱥ ᱢᱮᱱᱟᱜᱼᱟ᱾ ᱚᱨ ᱚᱰᱚᱠ ᱮᱱᱟ ᱚᱱᱟ᱾ ᱦᱳᱭ, ᱮᱱᱟᱝ ᱯᱟᱥᱴ ᱨᱮ ᱚᱨ ᱚᱰᱚᱠ ᱮᱱᱟ ᱥᱮ ᱦᱩᱭᱱᱟ᱾ ᱦᱳᱭ, ᱚᱱᱟ ᱵᱟᱠᱚ ᱮᱱ ᱨᱮᱜᱮ᱾ ᱱᱤᱛᱚᱜ ᱵᱟᱭ ᱜᱟᱱᱚᱜ, ᱵᱚᱨᱟ ᱞᱟᱜᱟᱣᱮᱱᱟ᱾ ᱦᱮᱸ? ᱵᱟᱭ ᱥᱟᱵᱮᱜᱼᱟ, ᱵᱟᱭ ᱥᱟᱵᱮᱜᱼᱟ᱾ ᱯᱷᱳᱱ ᱫᱚ ᱩᱱᱤ ᱥᱟᱵᱟᱭ ᱛᱚᱵᱮ ᱛᱚ᱾ 101 ᱵᱟᱭ ᱞᱟᱜᱟᱜ ᱠᱟᱱᱟ? ᱵᱟᱭ ᱞᱟᱜᱟᱜ ᱠᱟᱱᱟ᱾ ᱯᱩᱞᱤᱥ ᱨᱮ ᱱᱚᱢᱵᱚᱨ ᱢᱮᱱᱟᱜᱼᱟ ᱪᱮ? ᱯᱩᱞᱤᱥ ᱨᱮ ᱯᱷᱳᱱ ᱟᱠᱚ, ᱢᱮᱛᱟ ᱠᱚ ᱚᱸᱰᱮ ᱯᱷᱟᱭᱟᱨ ᱨᱮᱱᱟᱜ ᱤᱭᱟᱹ ᱟᱠᱚ ᱢᱮ᱾ ᱜᱮᱥ ᱥᱤᱞᱤᱱᱰᱟᱨ ᱞᱟᱜᱟᱣ ᱠᱟᱱᱟ᱾ ᱟᱹᱰᱤ ᱵᱷᱚᱭᱟᱱᱚᱠ ᱱᱚᱣᱟ ᱫᱚ ᱤᱭᱟᱹᱜᱼᱟ᱾ ᱵᱟᱹᱵᱞᱩ ᱠᱟᱱᱟᱭ ᱥᱮ ᱵᱟᱹᱵᱞᱩ ᱠᱟᱱᱟᱭ ᱡᱟᱦᱟᱸᱭ ᱜᱮ᱾ ᱦᱮᱸ, ᱰᱨᱟᱢ ᱞᱟᱜᱟᱣᱮᱱ ᱠᱷᱟᱱ ᱦᱟᱹᱱᱤ ᱞᱩᱜᱽᱲᱤ ᱨᱮ᱾ ᱦᱟᱹᱱᱤ ᱰᱨᱟᱢ ᱦᱚᱸ ᱞᱟᱜᱟᱣᱟ᱾ ᱟᱫᱚ ᱰᱨᱟᱢ ᱫᱚ ᱩᱱᱟᱹᱜ ᱦᱟᱱᱛᱮ ᱠᱷᱚᱱᱟᱜ ᱤᱭᱟᱹ ᱠᱷᱟᱱ ᱱᱚᱣᱟ ᱚᱸᱰᱮ ᱥᱩᱨᱩᱜ ᱫᱚ ᱱᱤᱛᱚᱜ ᱫᱚ ᱚᱥᱚᱢᱵᱷᱚᱵ ᱜᱮ, ᱡᱩᱞᱩᱜ ᱠᱟᱱᱟ ᱥᱮ ᱰᱷᱮᱨ᱾ ᱟᱨ ᱴᱮᱱᱴ ᱛᱮ ᱦᱩᱱᱟᱹᱝ ᱚᱪᱚᱜ ᱠᱟᱜ ᱠᱷᱟᱱ ᱦᱩᱱᱟᱹᱝ ᱚᱱᱟ ᱜᱮ ᱦᱩᱱᱟᱹᱝ ᱵᱚ ᱥᱩᱵᱤᱫᱷᱟ ᱠᱚᱜᱼᱟ᱾ ᱚᱱᱟ ᱜᱮ ᱮᱱᱟᱝ ᱠᱷᱚᱱᱤᱧ ᱢᱮᱛᱟ ᱯᱮ ᱠᱟᱱᱟ, ᱦᱟᱱᱛᱮᱱᱟᱜ᱾ ᱫᱮᱞᱟ ᱥᱮ ᱵᱚᱱ ᱚᱪᱚᱜᱟ, ᱫᱮᱞᱟ, ᱫᱮᱞᱟ, ᱚᱪᱚᱜᱟ, ᱫᱮᱞᱟ, ᱫᱮᱞᱟ᱾ ᱵᱟᱹᱱᱩᱜᱼᱟ ᱚᱸᱰᱮ ᱫᱚ᱾ ᱦᱮᱸ, ᱱᱚᱛᱮ ᱯᱟᱥᱴᱟ ᱢᱤᱫ ᱦᱚᱲ ᱤᱭᱟᱹᱭᱮᱱᱟ ᱥᱮ ᱱᱚᱛᱮ ᱢᱤᱫ᱾ ᱦᱳᱭ, ᱢᱟᱱᱮ, ᱦᱳᱭ, ᱠᱷᱟᱹᱞᱤ ᱠᱟᱹᱴᱤᱡ ᱧᱚᱜ ᱚᱪᱚᱜ ᱠᱮᱫ ᱠᱷᱟᱱ ᱜᱮ ᱦᱩᱭᱩᱜᱼᱟ᱾ ᱟᱫᱚ ᱚᱱᱟ ᱢᱚᱴᱚᱨ ᱤᱭᱟᱹ ᱠᱚᱛᱮ ᱨᱮᱦᱚᱸ ᱤᱭᱟᱹ ᱢᱮ, ᱟᱫᱚ ᱠᱷᱟᱹᱞᱤ᱾ ᱟᱦᱟᱨ ᱫᱚ ᱵᱟᱝ, ᱱᱚᱛᱮ ᱥᱟᱦᱟᱭᱮᱱ ᱠᱷᱟᱱ ᱡᱟᱦᱟᱸ ᱦᱳᱭ, ᱱᱚᱛᱮ ᱥᱟᱦᱟᱭᱮᱱ ᱠᱷᱟᱱ ᱫᱚ ᱩᱱᱟᱹᱜ ᱰᱮᱧᱡᱟᱨ ᱫᱚ ᱵᱟᱝ, ᱚᱱᱟ ᱫᱚ ᱠᱚᱯᱲᱟ ᱛᱟᱦᱮᱱ ᱠᱟᱱᱟ ᱥᱮ᱾ ᱟᱫᱚ ᱵᱟᱝ, ᱦᱟᱹᱱᱤ ᱜᱚᱨᱚᱢᱚᱜ ᱠᱟᱱ ᱫᱚ, ᱦᱟᱹᱱᱤ ᱯᱚᱞᱴᱤ ᱜᱟᱭ᱾ ᱚᱱᱟ ᱪᱮᱭᱟᱨ ᱢᱟᱲᱟᱝ ᱚᱨ ᱟᱹᱜᱩᱭ ᱵᱤᱱ, ᱚᱱᱟ ᱦᱚᱨ ᱢᱟᱲᱟᱝ ᱠᱞᱤᱭᱟᱨ᱾ ᱮᱭ, ᱥᱟᱵ ᱯᱮ ᱚᱸᱰᱮ ᱠᱷᱚᱱ᱾ ᱚᱱᱟ ᱞᱩᱜᱽᱲᱤ ᱦᱟᱸᱜ ᱚᱪᱚᱜ ᱵᱤᱱ, ᱰᱷᱮᱨ ᱵᱟᱭ ᱡᱩᱞᱩᱜᱼᱟ᱾ ᱦᱟᱱᱛᱮ ᱥᱟᱺᱜᱤᱧ ᱤᱫᱤ ᱵᱤᱱ᱾ ᱛᱟᱦᱮᱸ ᱦᱚᱪᱚ, ᱛᱟᱦᱮᱸ ᱦᱚᱪᱚ᱾ ᱤᱫᱤ ᱢᱮ ᱜᱟᱹᱞᱫᱟ᱾ ᱦᱟᱱᱛᱮ ᱤᱫᱤ ᱵᱤᱱ᱾ ᱦᱟᱱᱛᱮ ᱵᱚᱱ ᱚᱨ ᱞᱮ, ᱦᱟᱱᱛᱮ᱾ ᱛᱟᱦᱮᱱ, ᱛᱟᱦᱮᱱ, ᱛᱟᱦᱮᱱ᱾ ᱦᱟᱱᱛᱮ, ᱦᱟᱱᱛᱮ, ᱦᱟᱱᱟ ᱤᱭᱟᱹ ᱠᱩᱲᱤᱭᱟᱹ᱾ ᱛᱟᱦᱮᱱ, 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 ᱚᱸᱰᱮ ᱜᱮ ᱛᱟᱦᱮᱱ᱾ ᱮ, ᱥᱟᱞᱟ ᱜᱚᱴ᱾ ᱢᱮᱱᱟᱜ ᱫᱚ ᱜᱟᱹᱞᱫᱟ ᱚᱸᱰᱮ᱾ ᱦᱚᱸ, ᱛᱟᱦᱮᱸ ᱦᱚᱪᱚ ᱱᱤᱛᱚᱜ ᱫᱚ᱾ ᱱᱤᱛᱚᱜ ᱫᱚ ᱡᱟᱦᱟᱸᱭᱮᱱ᱾ ᱵᱟᱭ ᱪᱤᱠᱟ᱾ ᱵᱟᱭ ᱪᱤᱠᱟ ᱢᱮᱱᱟᱜᱼᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱮᱫ ᱦᱚᱸ ᱵᱟᱝ ᱠᱟᱱᱟ᱾ ᱚᱸᱰᱮ ᱫᱚ ᱤᱧ ᱜᱮ ᱯᱟᱞᱮ᱾ ᱡᱟᱦᱟᱸ ᱱᱟᱣᱟ ᱢᱤᱫᱴᱟᱝ ᱥᱩᱨᱚᱠᱥᱟ ᱨᱮ ᱛᱟᱦᱮᱱ, ᱚᱱᱟ ᱜᱮ ᱱᱟᱯᱟᱭ ᱫᱚ᱾ ᱥᱟᱦᱟᱱ ᱛᱮᱜᱮ ᱤᱭᱟᱹᱭ ᱢᱮ ᱥᱮ ᱪᱮᱫ ᱤᱭᱟᱹ ᱠᱟᱱᱟ? ᱟᱨᱮ ᱵᱟᱝ, ᱥᱟᱦᱟᱱ᱾ ᱵᱟᱝ, ᱯᱟᱭᱤᱯ ᱮᱴᱟᱜ ᱞᱮᱠᱟᱱᱟᱜ ᱞᱟᱜᱟᱣ ᱮᱱᱟ᱾ ᱮᱴᱟᱜ ᱞᱮᱠᱟᱱᱟᱜ ᱯᱟᱭᱤᱯ ᱠᱟᱱᱟ᱾ ᱥᱟᱦᱟᱱ ᱛᱮᱜᱮ ᱤᱭᱟᱹᱭ ᱢᱮᱥᱮ᱾ ᱱᱚᱜᱼᱚ ᱱᱚᱣᱟ ᱯᱟᱭᱤᱯ ᱫᱚ ᱵᱟᱠᱚ ᱞᱟᱜᱟᱣᱟ᱾ ᱱᱚᱜᱼᱚ ᱱᱚᱣᱟ ᱫᱚ, ᱱᱚᱣᱟ ᱫᱚ ᱜᱮᱥ ᱯᱟᱭᱤᱯ ᱠᱟᱱᱟ ᱪᱮ? ᱦᱮᱸ, ᱱᱚᱣᱟ ᱫᱚ ᱫᱟᱜ ᱯᱟᱭᱤᱯ ᱠᱚ, ᱥᱩᱱᱩᱢ ᱯᱟᱭᱤᱯ ᱠᱟᱱᱟ ᱱᱚᱣᱟ ᱠᱚᱫᱚ᱾ ᱱᱚᱣᱟ ᱫᱚ ᱜᱮᱥ ᱯᱟᱭᱤᱯ ᱫᱚ ᱵᱟᱝ ᱠᱟᱱᱟ᱾ ᱦᱮᱸ? ᱵᱟᱝᱟ, ᱯᱟᱭᱤᱯ ᱨᱮ ᱞᱤᱠᱮᱡᱽ ᱮᱱᱟ ᱪᱮ ᱪᱮᱫ? ᱱᱚᱣᱟ ᱫᱚ ᱞᱤᱠᱮᱡᱽ ᱜᱮᱭᱟ, ᱜᱮᱥ ᱛᱮᱜᱮ ᱱᱩᱭ ᱫᱚ ᱞᱤᱠᱮᱡᱽ ᱜᱚᱫ ᱠᱟᱭᱟᱭ᱾ ᱟᱵᱚ ᱱᱤᱛᱚᱜ ᱫᱚ ᱱᱚᱣᱟ ᱠᱚᱫᱚ ᱜᱤᱰᱤ ᱠᱟᱜ ᱢᱟᱱ, ᱱᱤᱛᱚᱜ ᱥᱟᱦᱟᱱ ᱛᱮᱜᱮ ᱵᱚᱱ ᱤᱭᱟᱹᱭᱟ᱾ ᱡᱟ ᱦᱳ ᱵᱟᱪᱟᱣ ᱮᱱᱟ ᱛᱟᱵᱚᱱ, ᱟᱹᱰᱤ ᱜᱟᱱ ᱵᱟᱪᱟᱣ ᱮᱱᱟ᱾ ᱟᱹᱰᱤ ᱜᱟᱱ ᱵᱟᱪᱟᱣ ᱮᱱᱟ᱾ ᱪᱮᱫ ᱦᱚᱸ ᱵᱟᱭ ᱪᱤᱠᱟ ᱟᱠᱟᱱᱟ᱾ ᱦᱮᱸ, ᱪᱮᱫ ᱦᱚᱸ ᱵᱟᱭ ᱪᱤᱠᱟ ᱟᱠᱟᱱᱟ᱾ ᱪᱮᱫ ᱦᱚᱸ ᱵᱟᱭ ᱪᱤᱠᱟ ᱟᱠᱟᱱᱟ᱾ ᱮᱱᱨᱮᱦᱚᱸ ᱱᱚᱜᱼᱚ ᱱᱚᱣᱟ ᱨᱮ ᱵᱟᱭ ᱞᱟᱜᱟᱣ ᱞᱮᱱᱟ ᱢᱮᱱᱛᱮ᱾ ᱦᱳᱭ᱾ ᱦᱚᱸ, ᱦᱟᱱᱟ ᱫᱚ ᱡᱩᱞ ᱦᱚᱪᱚ ᱢᱮ᱾ ᱢᱟᱱᱮ, ᱱᱚᱣᱟ ᱨᱮ ᱵᱷᱟᱜᱮ ᱵᱟᱭ ᱞᱟᱜᱟᱣ ᱞᱮᱱᱟ᱾ ᱜᱮᱥ ᱛᱮ ᱜᱟᱱᱚᱜ, ᱱᱚᱜᱼᱚ ᱱᱟ ᱡᱮ ᱛᱟᱨᱚ ᱵᱟᱞᱟ ᱟᱹᱜᱩᱭᱟ, ᱤᱱᱟᱹ ᱠᱷᱟᱱ ᱫᱚ ᱜᱟᱱᱚᱜᱼᱟ᱾ ᱛᱟᱨᱚ ᱵᱟᱞᱟ ᱫᱚ᱾ ᱱᱚᱜᱼᱚ ᱱᱚᱣᱟ ᱫᱚ ᱜᱮᱥ ᱯᱟᱭᱤᱯ ᱫᱚ ᱵᱟᱝ ᱠᱟᱱᱟ᱾ ᱱᱚᱣᱟ ᱫᱚ ᱜᱮᱥ ᱛᱮᱜᱮ ᱞᱤᱠᱮᱡᱽ ᱜᱚᱫ ᱠᱟᱜᱼᱟᱭ ᱱᱚᱣᱟ ᱫᱚ᱾ ᱪᱮᱫ ᱱᱚᱰᱮ ᱨᱤᱯᱤᱴ ᱵᱟᱠᱚ ᱤᱭᱟᱹ? ᱡᱟᱦᱟᱸ ᱛᱤᱱᱟᱹᱜ ᱨᱤᱯᱤᱴ ᱵᱤᱱ ᱮᱢ ᱨᱮᱦᱚᱸ ᱜᱮ ᱵᱟᱭ ᱠᱟᱹᱢᱤᱭᱟ ᱱᱚᱣᱟ ᱫᱚ᱾ ᱱᱚᱣᱟ ᱫᱚ ᱜᱮᱥ ᱛᱮᱜᱮ ᱱᱟᱛᱮ ᱞᱤᱠᱮᱡᱽ ᱜᱚᱫ ᱠᱟᱜᱼᱟᱭ᱾ ᱟᱫᱚ ᱱᱚᱣᱟ ᱛᱮᱜᱮ ᱠᱚ ᱤᱥᱤᱱᱮᱫ ᱫᱚ ᱮᱴᱟᱜ ᱠᱚᱨᱮ ᱯᱟᱪᱮᱫ᱾ ᱵᱟᱝᱟ, ᱱᱚᱣᱟ ᱫᱚ ᱦᱟᱱᱟ ᱫᱚ ᱤᱭᱟᱹ ᱢᱮᱥᱟ ᱛᱟᱦᱮᱱᱟ ᱪᱮ? ᱛᱟᱨ ᱛᱟᱦᱮᱱᱟ, ᱛᱟᱨ ᱛᱟᱦᱮᱱᱟ, ᱵᱷᱤᱛᱤᱨ ᱨᱮ ᱛᱟᱨ ᱛᱟᱦᱮᱱᱟ᱾ ᱟᱨ ᱢᱤᱫᱴᱤᱡ ᱱᱚᱰᱮ ᱛᱟᱨ ᱯᱟᱹᱴᱩ ᱠᱚᱜᱼᱟ ᱪᱮ, ᱚᱱᱟ ᱦᱮᱸ, ᱵᱟᱥ, ᱚᱱᱟ ᱠᱟᱱᱟ ᱜᱮ, ᱵᱷᱤᱛᱤᱨ ᱨᱮ ᱛᱟᱨ ᱛᱟᱦᱮᱱᱟ᱾ ᱱᱩᱭ ᱫᱚ ᱜᱮᱥ ᱛᱮᱜᱮ ᱞᱤᱠᱮᱡᱽ ᱜᱚᱫ ᱠᱟᱭᱟ᱾ ᱱᱚᱣᱟ ᱯᱟᱭᱤᱯ ᱛᱮᱫᱚ ᱵᱟᱠᱚ ᱤᱥᱤᱱ ᱵᱟᱲᱟ ᱟᱠᱟᱫᱟ᱾ ᱱᱩᱭ ᱯᱟᱭᱤᱯ ᱛᱮᱫᱚ ᱟᱞᱚ ᱪᱚᱸᱫᱟᱜ ᱢᱟ, ᱦᱮᱸ᱾ ᱱᱚᱣᱟ ᱛᱮᱫᱚ ᱵᱟᱠᱚ ᱪᱚᱸᱫᱟᱭᱟ, ᱞᱤᱧ ᱞᱟᱹᱭ ᱟᱵᱤᱱ ᱠᱟᱱᱟ ᱠᱟᱛᱷᱟ᱾ ᱱᱚᱣᱟ ᱫᱚ ᱫᱟᱜ ᱠᱚ, ᱥᱩᱱᱩᱢ ᱠᱚ᱾ ᱢᱮᱥᱤᱱ ᱯᱟᱭᱤᱯ ᱠᱟᱱᱟ ᱱᱚᱣᱟ ᱫᱚ᱾ ᱱᱚᱣᱟ ᱛᱮ ᱛᱷᱚᱲᱤ ᱜᱟᱱᱚᱜᱼᱟ, ᱚᱱᱟ ᱫᱚ ᱫᱟᱜ ᱯᱟᱭᱤᱯ ᱠᱟᱱᱟ ᱚᱱᱟ᱾ ᱱᱚᱣᱟ ᱫᱚ ᱜᱮᱥ ᱯᱟᱭᱤᱯ ᱫᱚ ᱵᱟᱝ ᱠᱟᱱᱟ᱾ ᱚᱱᱟ ᱠᱚᱢ ᱪᱟᱞᱟᱣ ᱦᱤᱡᱩᱜ ᱠᱟᱱᱟ, ᱥᱤᱝᱜᱮᱞ ᱞᱟᱭᱤᱱ ᱨᱮᱠᱚ ᱤᱭᱩᱡᱟ ᱠᱷᱟᱹᱞᱤ᱾ ᱟᱨ ᱰᱚᱵᱚᱞ ᱞᱟᱭᱤᱱ ᱨᱮ ᱛᱷᱚᱲᱤ ᱞᱳᱰ ᱮ ᱦᱟᱛᱟᱣᱟ ᱩᱱᱤ ᱫᱚ᱾ ᱟᱨ ᱱᱩᱭ ᱵᱚᱠᱟ ᱪᱳᱫᱟ ᱠᱚ ᱜᱮᱥ ᱵᱟᱞᱟ ᱜᱮ ᱮᱢ ᱟᱠᱟᱫ ᱟᱞᱮ᱾ ᱜᱮᱥ ᱛᱟᱦᱞᱮ ᱚᱠᱚᱭ ᱠᱟᱱᱟ ᱚᱱᱟ? ᱟᱫᱚ ᱜᱮᱥ ᱵᱟᱞᱟ ᱜᱮ ᱮᱢ ᱟᱠᱟᱫ ᱱᱚᱣᱟ ᱫᱚ᱾ ᱟᱨ ᱱᱚᱣᱟ ᱪᱮᱫ ᱞᱮᱠᱟ ᱤᱭᱟᱹ ᱟᱠᱟᱫ ᱠᱟᱱᱟ? ᱥᱤᱝᱜᱮᱞ ᱞᱟᱭᱤᱱ ᱨᱮᱫᱚ ᱴᱷᱤᱠ ᱜᱮᱭᱟ, ᱚᱱᱮ ᱚᱱᱟ ᱠᱚ, ᱚᱱᱮ ᱜᱮᱥ ᱯᱟᱭᱤᱯ ᱫᱚ ᱵᱟᱠᱚ ᱞᱟᱜᱟᱣᱟ ᱱᱚᱣᱟ ᱫᱚ᱾ ᱚᱱᱟ ᱫᱚ ᱱᱟᱥᱮ ᱚᱠᱟ ᱥᱮᱫ ᱜᱚᱨᱚᱢ ᱤᱭᱟᱹᱛᱮ ᱚᱱᱛᱮ ᱜᱮ ᱛᱩᱧ ᱚᱰᱚᱠ ᱜᱚᱫ ᱠᱟᱭᱟ᱾ ᱢᱟᱞᱫᱟ ᱛᱮ ᱟᱹᱜᱩ ᱠᱟᱱᱟ᱾ ᱤᱢᱤᱱ ᱵᱚᱠᱟ ᱜᱮᱭᱟ᱾ ᱚᱱᱟ ᱫᱚ ᱚᱱᱟ ᱜᱮᱥ ᱵᱟᱞᱟ ᱮᱢ ᱟᱠᱟᱫ ᱠᱷᱟᱱ ᱜᱮᱥ ᱵᱟᱞᱟ ᱜᱮ ᱵᱚᱦᱚᱱ ᱦᱚᱪᱚᱭᱟ᱾ ᱛᱟᱨ ᱢᱟᱱᱮ ᱜᱮᱥ ᱨᱮᱭᱟᱜ ᱵᱮᱵᱚᱦᱟᱨ ᱵᱟᱭ ᱵᱟᱲᱟᱭᱟ ᱟᱨ ᱱᱚᱝᱠᱟᱱ ᱯᱟᱭᱤᱯ ᱮ ᱮᱢ ᱟᱠᱟᱫᱼᱟ᱾ ᱪᱩᱞᱦᱟᱹ ᱵᱮᱱᱟᱣ ᱠᱟᱨᱱᱟ᱾